ᱟᱛᱱᱟᱜ ᱵᱩᱴᱟᱹ ᱨᱮᱠᱚ ᱪᱟᱞᱟᱣᱱᱟ, ᱠᱟᱛᱷᱟ ᱮᱲᱮᱭᱮᱱᱟ, ᱮᱲᱮ ᱟᱛᱱᱟᱜ᱾ ᱛᱮᱨᱮᱞ ᱵᱩᱴᱟᱹ ᱨᱮᱠᱚ ᱥᱮᱱ ᱮᱱᱟ, ᱠᱟᱛᱷᱟ ᱞᱮᱯᱷᱮᱡ ᱮᱱᱟ, ᱞᱮᱯᱷᱮᱡ ᱛᱮᱨᱮᱞ᱾ ᱛᱟᱞᱮ ᱵᱩᱴᱟᱹ ᱠᱚ ᱥᱮᱱ ᱮᱱᱟ, ᱠᱟᱛᱷᱟ ᱞᱟᱯᱷᱟᱝ ᱮᱱᱟ, ᱦᱤᱨᱞᱟᱹᱢ ᱛᱟᱞᱮ᱾ ᱦᱮᱸᱥᱟᱜ ᱵᱩᱴᱟᱹ ᱠᱚ ᱥᱮᱱ ᱮᱱᱟ, ᱠᱟᱛᱷᱟ ᱵᱟᱝ ᱜᱚᱴᱟ ᱞᱮᱱᱟ, ᱦᱚᱨ ᱞᱟᱹᱭ ᱠᱮᱫᱟ ᱦᱚᱨᱮ ᱦᱮᱸᱥᱟᱜ᱾ ᱵᱟᱲᱮ ᱵᱩᱴᱟᱹ ᱠᱚ ᱪᱟᱞᱟᱣ ᱮᱱᱟ, ᱠᱟᱛᱷᱟ ᱯᱮᱴᱮᱨ ᱮᱱᱟ, ᱯᱮᱴᱮᱨ ᱵᱟᱲᱮ᱾ ᱢᱮᱱᱠᱷᱟᱱ ᱢᱟᱛᱠᱚᱢ ᱵᱩᱴᱟᱹ ᱠᱚ ᱪᱟᱞᱟᱣ ᱮᱱᱟ, ᱠᱟᱛᱷᱟ ᱨᱟᱠᱟᱵ ᱞᱮᱱ ᱜᱮᱭᱟ, ᱜᱮᱡᱮᱨ ᱮᱱᱟ᱾ ᱮᱠᱢᱟᱛᱨᱚ ᱥᱟᱨᱡᱚᱢ ᱫᱟᱨᱮ ᱵᱩᱴᱟᱹ ᱨᱮ ᱠᱟᱛᱷᱟ ᱥᱟᱹᱨᱤ᱾ ᱢᱟᱹᱱᱢᱤᱭᱟᱜ ᱫᱷᱚᱨᱚᱢ ᱨᱮᱱᱟᱜ ᱛᱮᱛᱮᱫ ᱪᱮᱫ ᱠᱟᱛᱷᱟ ᱵᱟᱠᱚ ᱞᱟᱹᱭ ᱫᱟᱲᱮᱭᱟᱫᱟ᱾ ᱮᱠᱢᱟᱛᱨᱚ ᱥᱟᱨᱡᱚᱢ ᱫᱟᱨᱮ ᱵᱟᱦᱟ ᱛᱮ ᱟᱵᱚ ᱵᱚᱱ ᱵᱟᱦᱟᱜᱼᱟ, ᱚᱱᱟᱜᱮ ᱵᱚᱸᱜᱟ ᱵᱟᱦᱟ ᱠᱟᱱᱟ᱾ ᱡᱟᱦᱟᱸᱭ ᱫᱟᱨᱮ ᱠᱚ ᱱᱚᱣᱟ ᱠᱟᱛᱷᱟ ᱵᱟᱠᱚ ᱞᱟᱹᱭ ᱫᱟᱲᱮ ᱠᱷᱟᱭᱫᱟ, ᱟᱛᱱᱟᱜ ᱵᱩᱴᱟᱹ ᱨᱮᱠᱚ ᱪᱟᱞᱟᱣᱱᱟ, ᱠᱟᱛᱷᱟ ᱮᱲᱮᱭᱮᱱᱟ, ᱮᱲᱮ ᱟᱛᱱᱟᱜ᱾ ᱛᱮᱨᱮᱞ ᱵᱩᱴᱟᱹ ᱨᱮᱠᱚ ᱥᱮᱱ ᱮᱱᱟ, ᱠᱟᱛᱷᱟ ᱞᱮᱯᱷᱮᱡ ᱮᱱᱟ, ᱞᱮᱯᱷᱮᱡ ᱛᱮᱨᱮᱞ᱾ ᱛᱟᱞᱮ ᱵᱩᱴᱟᱹ ᱠᱚ ᱥᱮᱱ ᱮᱱᱟ, ᱠᱟᱛᱷᱟ ᱞᱟᱯᱷᱟᱝ ᱮᱱᱟ, ᱦᱤᱨᱞᱟᱹᱢ ᱛᱟᱞᱮ᱾ ᱦᱮᱸᱥᱟᱜ ᱵᱩᱴᱟᱹ ᱠᱚ ᱥᱮᱱ ᱮᱱᱟ, ᱠᱟᱛᱷᱟ ᱵᱟᱝ ᱜᱚᱴᱟ ᱞᱮᱱᱟ, ᱦᱚᱨ ᱞᱟᱹᱭ ᱠᱮᱫᱟ ᱦᱚᱨᱮ ᱦᱮᱸᱥᱟᱜ᱾ ᱵᱟᱲᱮ ᱵᱩᱴᱟᱹ ᱠᱚ ᱪᱟᱞᱟᱣ ᱮᱱᱟ, ᱠᱟᱛᱷᱟ ᱯᱮᱴᱮᱨ ᱮᱱᱟ, ᱯᱮᱴᱮᱨ ᱵᱟᱲᱮ᱾ ᱢᱮᱱᱠᱷᱟᱱ ᱢᱟᱛᱠᱚᱢ ᱵᱩᱴᱟᱹ ᱠᱚ ᱪᱟᱞᱟᱣ ᱮᱱᱟ, ᱠᱟᱛᱷᱟ ᱨᱟᱠᱟᱵ ᱞᱮᱱ ᱜᱮᱭᱟ, ᱜᱮᱡᱮᱨ ᱮᱱᱟ᱾ ᱮᱠᱢᱟᱛᱨᱚ ᱥᱟᱨᱡᱚᱢ ᱫᱟᱨᱮ ᱵᱩᱴᱟᱹ ᱨᱮ ᱠᱟᱛᱷᱟ ᱥᱟᱹᱨᱤᱭᱮᱱᱟ᱾ ᱛᱟᱦᱞᱮ ᱱᱩᱠᱩ ᱛᱤᱱᱟᱹᱜ ᱵᱚᱸᱜᱟ ᱴᱷᱟᱹᱠᱩᱨᱟᱜ ᱠᱟᱛᱷᱟ ᱵᱩᱴᱟᱹ ᱵᱟᱠᱚ ᱞᱟᱹᱭ ᱫᱟᱲᱮᱭᱟᱫᱟ, ᱢᱟᱹᱱᱢᱤᱭᱟᱜ ᱫᱷᱚᱨᱚᱢ ᱨᱮᱱᱟᱜ ᱛᱮᱛᱮᱫ ᱪᱮᱫ ᱠᱟᱛᱷᱟ ᱵᱟᱠᱚ ᱞᱟᱹᱭ ᱫᱟᱲᱮᱭᱟᱫᱟ᱾ ᱮᱠᱢᱟᱛᱨᱚ ᱴᱷᱟᱹᱠᱩᱨ ᱜᱮ ᱢᱮᱱ ᱫᱟᱲᱮᱭᱟᱫᱟ, ᱴᱷᱟᱹᱠᱩᱨ ᱜᱮ ᱟᱥᱚᱞ ᱫᱟᱲᱮ ᱠᱟᱱᱟᱭ ᱛᱚ᱾ ᱚᱱᱟᱛᱮ ᱱᱚᱜᱼᱚ ᱱᱟ ᱡᱟᱦᱟᱸ ᱵᱟᱦᱟ ᱠᱚᱨᱮ, ᱡᱟᱦᱟᱸ ᱫᱟᱨᱮ ᱵᱩᱴᱟᱹ ᱨᱮ ᱦᱚᱲ ᱠᱟᱛᱷᱟ ᱮᱲᱮ ᱞᱮᱱ ᱫᱚ, ᱴᱷᱟᱹᱠᱩᱨᱟᱜ ᱚᱵᱷᱤᱥᱟᱯ ᱛᱮ ᱚᱱᱟ ᱵᱟᱦᱟ ᱠᱚ ᱵᱟᱝ ᱵᱟᱦᱟᱜᱼᱟ, ᱚᱱᱟ ᱫᱟᱨᱮ ᱠᱚ ᱰᱚᱸᱵᱮ ᱠᱟᱛᱮ ᱡᱚᱜᱼᱟ᱾ ᱮᱠᱢᱟᱛᱨᱚ ᱥᱟᱨᱡᱚᱢ ᱫᱟᱨᱮ ᱵᱟᱦᱟ ᱛᱮ ᱟᱵᱚ ᱵᱚᱱ ᱵᱟᱦᱟᱜᱼᱟ, ᱚᱱᱟᱜᱮ ᱵᱚᱸᱜᱟ ᱵᱟᱦᱟ ᱠᱟᱱᱟ᱾ ᱟᱛᱱᱟᱜ ᱠᱟᱛᱷᱟ ᱮᱲᱮ ᱞᱮᱱᱛᱮ ᱟᱛᱱᱟᱜ ᱥᱟᱠᱟᱢ ᱵᱟᱝ ᱵᱟᱦᱟᱜᱼᱟ, ᱰᱚᱸᱵᱮ ᱠᱟᱛᱮ ᱢᱮᱫ ᱞᱮᱠᱟ ᱰᱚᱸᱵᱮᱜᱼᱟ, ᱡᱚᱜᱼᱟ᱾ ᱛᱮᱨᱮᱞ ᱵᱟᱝ ᱵᱟᱦᱟᱜᱼᱟ, ᱰᱚᱸᱵᱮ ᱠᱟᱛᱮ ᱡᱚᱜᱼᱟ᱾ ᱵᱟᱲᱮ ᱵᱟᱝ ᱵᱟᱦᱟᱜᱼᱟ, ᱰᱚᱸᱵᱮ ᱠᱟᱛᱮ ᱡᱚᱜᱼᱟ᱾ ᱦᱮᱸᱥᱟᱜ ᱵᱟᱝ ᱵᱟᱦᱟᱜᱼᱟ, ᱰᱚᱸᱵᱮ ᱠᱟᱛᱮ ᱡᱚᱜᱼᱟ᱾ ᱢᱟᱛᱠᱚᱢ ᱫᱚ ᱴᱷᱟᱹᱠᱨᱟᱹᱱ ᱠᱟᱱᱛᱮ ᱮᱠᱢᱟᱛᱨᱚ ᱱᱩᱭᱟᱜ ᱫᱚ ᱥᱟᱲ ᱠᱟᱛᱮ ᱵᱚᱡ ᱧᱩᱨᱩᱜᱼᱟ, ᱵᱟᱝ ᱥᱟᱲᱚᱜᱼᱟ᱾ ᱭᱩ ᱠᱟᱱᱟᱭ᱾ ᱟᱵᱚ ᱡᱟᱦᱟᱸ ᱛᱤᱱᱟᱹᱜ ᱵᱚᱱ ᱠᱟᱹᱢᱤ ᱦᱚᱨᱟ ᱵᱚᱱ ᱠᱟᱹᱢᱤ ᱨᱮᱦᱚᱸ, ᱵᱟᱯᱞᱟ ᱠᱟᱹᱢᱤ ᱨᱮ ᱡᱟᱶᱟᱭ ᱵᱚᱱ ᱵᱤᱫᱟᱹᱭᱮᱭᱟ, ᱡᱚᱠᱷᱚᱱ ᱵᱟᱹᱦᱩ ᱡᱟᱶᱟᱭ ᱵᱚᱱ ᱵᱤᱫᱟᱹᱭ ᱠᱤᱱᱟᱹ, ᱚᱱᱟ ᱫᱚ ᱢᱟᱛᱠᱚᱢ ᱵᱩᱴᱟᱹ ᱵᱚᱱ ᱢᱮᱱᱟ᱾ ᱢᱟᱛᱠᱚᱢ ᱵᱩᱴᱟᱹ ᱢᱮᱱᱟᱵᱚᱱ, ᱢᱚᱛᱞᱚᱵ ᱢᱟᱛᱠᱚᱢ ᱫᱟᱨᱮ ᱨᱩᱯ ᱨᱮ ᱭᱩ ᱢᱮᱱᱟᱭᱟ, ᱱᱩᱭ ᱜᱮ ᱴᱷᱟᱹᱠᱨᱟᱹᱱ ᱠᱟᱱᱟᱭ᱾ ᱭᱩ ᱜᱮ ᱠᱟᱛᱷᱟ ᱫᱚᱭ ᱥᱤᱠᱷᱟᱹᱣ ᱵᱚᱱᱟ᱾ ᱚᱱᱟᱛᱮ ᱵᱟᱹᱦᱩ ᱟᱨ ᱡᱟᱶᱟᱭ ᱥᱤᱠᱷᱟᱹᱣ ᱯᱟᱲᱦᱟᱣ ᱨᱮᱱᱟᱜ ᱡᱟᱦᱟᱸ ᱠᱟᱛᱷᱟ ᱠᱟᱱ ᱫᱚ, ᱱᱚᱣᱟ ᱫᱚ ᱢᱟᱛᱠᱚᱢ ᱵᱩᱴᱟᱹ ᱵᱚᱱ ᱞᱟᱹᱭᱟ᱾ ᱛᱟ ᱱᱚᱜᱼᱚ ᱱᱟ ᱥᱤᱨᱡᱚᱱ ᱨᱮᱱᱟᱜ ᱟᱵᱚ ᱡᱟᱦᱟᱸ ᱠᱟᱹᱢᱤ ᱵᱚᱱ ᱠᱟᱹᱢᱤᱭᱮᱫᱟ, ᱮᱴᱟᱜ ᱡᱟᱹᱛᱤ ᱱᱚᱣᱟ ᱫᱷᱚᱨᱚᱢ ᱠᱟᱛᱮ ᱠᱚ ᱯᱷᱚᱞᱳ ᱠᱟᱛᱮ ᱢᱮᱱᱟᱜ ᱠᱚᱣᱟ, ᱟᱵᱚ ᱟᱹᱫ ᱨᱮᱱ ᱠᱟᱱᱟ ᱵᱚᱱ, ᱟᱵᱚ ᱜᱮ ᱢᱟᱨᱚ ᱥᱤᱥᱤᱨᱡᱚᱱ ᱠᱟᱱᱟ ᱵᱚᱱ᱾ ᱟᱵᱚ ᱡᱚᱠᱷᱚᱱ ᱜᱤᱫᱽᱨᱟᱹ ᱩᱭᱩᱜᱚᱜᱼᱟ, ᱟᱛᱱᱟᱜ ᱥᱟᱠᱟᱢ ᱨᱮ ᱦᱚᱵᱚᱨ ᱠᱟᱛᱮ ᱵᱚᱱ ᱪᱟᱯᱟᱞᱮᱭᱟ᱾ ᱟᱵᱚᱣᱟᱜ ᱞᱟᱜᱽᱲᱮ ᱥᱮᱨᱮᱧ ᱪᱮᱫ ᱵᱚᱱ ᱞᱟᱹᱭᱫᱟ, ᱚᱱᱟ ᱠᱟᱹᱴᱤᱡ ᱟᱸᱡᱚᱢᱟᱜ ᱢᱟᱵᱚᱱ᱾ ᱡᱚᱛ ᱡᱚᱱᱚᱢ ᱮ ᱫᱷᱩᱵᱤ ᱨᱮ ᱡᱚᱱᱚᱢ ᱜᱚ, ᱠᱟᱸᱥᱟ ᱯᱤᱛᱚᱞ ᱵᱷᱟᱭ ᱯᱷᱤᱨᱮ ᱨᱮ ᱡᱚᱱᱚᱢ ᱜᱚ, ᱢᱟᱱᱩᱥᱮ ᱡᱚᱱᱚᱢ ᱵᱷᱟᱭ ᱢᱤᱪᱷᱟᱹ ᱨᱮ ᱡᱚᱱᱚᱢ᱾ ᱢᱟᱭᱮ ᱫᱤᱞᱚ ᱡᱚᱱᱢᱚ, ᱵᱟᱯᱮ ᱫᱤᱞᱚ ᱫᱷᱚᱨᱢᱚ, ᱯᱚᱨᱮ ᱨᱚ ᱵᱮᱴᱟ ᱫᱤᱞᱚ ᱢᱟᱭ ᱥᱤᱛᱮ ᱨᱚ ᱥᱤᱸᱫᱩᱨ᱾ ᱯᱚᱨᱮ ᱨᱚ ᱵᱮᱴᱟ ᱫᱤᱞᱚ ᱵᱷᱟᱭ ᱥᱤᱛᱮ ᱨᱚ ᱥᱤᱸᱫᱩᱨ᱾ ᱢᱟᱭᱮ ᱫᱤᱞᱚ ᱥᱳᱱᱟ ᱪᱩᱲᱤ, ᱵᱟᱯᱮ ᱫᱤᱞᱚ ᱞᱤᱯᱤᱝ ᱥᱟᱹᱲᱤ, ᱥᱳᱱᱟ ᱪᱩᱲᱤ ᱵᱮᱪᱮ ᱠᱩᱪᱮ ᱜᱮᱞᱚ, ᱞᱤᱯᱤᱝ ᱥᱟᱹᱲᱤ ᱵᱟᱸᱫᱟ ᱪᱷᱟᱸᱫᱟ, ᱞᱤᱯᱤᱝ ᱥᱟᱹᱲᱤ ᱪᱷᱤᱸᱰᱮ ᱠᱷᱩᱸᱰᱮ ᱜᱮᱞᱚ, ᱡᱚᱱᱚᱢ ᱡᱚᱱᱚᱢ ᱨᱚᱦᱤ ᱜᱮᱞᱚ᱾ ᱥᱤᱛᱮᱨᱚ ᱥᱤᱸᱫᱩᱨ᱾ ᱡᱚᱱᱚᱢ ᱡᱚᱱᱚᱢ ᱨᱚᱦᱤ ᱜᱮᱞᱚ ᱵᱷᱟᱭ, ᱥᱤᱛᱮᱨᱚ ᱥᱤᱸᱫᱩᱨ᱾ ᱢᱟ ᱜᱮᱞᱚ ᱪᱚᱞᱤᱭᱟ, ᱵᱟᱵᱟ ᱜᱮᱞᱚ ᱢᱚᱨᱤᱭᱟ, ᱵᱷᱟᱹᱜᱤ ᱪᱷᱤᱞᱚ ᱯᱚᱨᱮᱨ ᱵᱮᱴᱟ ᱵᱷᱟᱭ, ᱯᱨᱟᱱᱚ ᱵᱟᱪᱟᱞᱚ᱾ ᱵᱷᱟᱞᱮ ᱪᱷᱤᱞᱚ ᱯᱚᱨᱮᱨ ᱵᱮᱴᱟ ᱵᱷᱟᱭ, ᱯᱨᱟᱱᱚ ᱵᱟᱪᱟᱞᱚ᱾ ᱡᱚᱦᱟᱨ ᱜᱚᱸᱥᱟᱭ ᱢᱟᱨᱟᱝ ᱵᱩᱨᱩ᱾ ᱱᱚᱜᱼᱚᱭ ᱛᱟᱵᱚᱱ ᱟᱵᱚ ᱥᱟᱹᱨᱤ ᱫᱷᱚᱨᱚᱢ ᱨᱮᱱᱟᱜ ᱞᱟᱜᱽᱲᱮ ᱥᱮᱨᱮᱧ, ᱡᱮ ᱢᱟᱹᱱᱢᱤ ᱡᱟᱱᱟᱢ ᱫᱚ ᱢᱤᱪᱷᱟᱹ ᱜᱮᱭᱟ᱾ ᱚᱛ ᱡᱟᱱᱟᱢ ᱞᱮᱱᱠᱷᱟᱱ ᱜᱮ ᱫᱷᱩᱵᱤ ᱡᱟᱱᱟᱢᱟ᱾ ᱱᱚᱜᱼᱚᱭ ᱥᱤᱛᱩᱝ ᱨᱮ ᱱᱤᱨᱚᱱ ᱫᱤᱱ ᱨᱮ ᱫᱷᱩᱵᱤ ᱜᱷᱟᱥ ᱡᱚᱛᱚ ᱚᱛ ᱯᱩᱴᱩᱨ ᱟᱠᱟᱱᱟ, ᱟᱵᱟᱨ ᱫᱟᱜ ᱥᱮᱴᱮᱨ ᱞᱮᱱᱠᱷᱟᱱ ᱟᱨᱚ ᱜᱷᱟᱥ ᱡᱟᱱᱟᱢᱚᱜᱼᱟ᱾ ᱱᱚᱜᱼᱚᱭ ᱡᱮ ᱯᱤᱛᱚᱞ, ᱠᱟᱸᱥᱟ ᱯᱤᱛᱚᱞ ᱵᱷᱟᱭ ᱯᱷᱤᱨᱮ ᱨᱮ ᱡᱟᱱᱟᱢ, ᱠᱟᱸᱥᱟ ᱯᱤᱛᱚᱞ ᱢᱤᱫ ᱫᱷᱟᱣ ᱨᱟᱹᱯᱩᱫ ᱮᱱᱟ, ᱱᱚᱣᱟ ᱟᱨᱦᱚᱸ ᱠᱟᱸᱥᱟᱨᱤ ᱠᱚ ᱱᱚᱣᱟ ᱜᱚᱞᱟᱣ ᱠᱟᱛᱮ ᱟᱨᱦᱚᱸ ᱠᱚ ᱫᱩᱞ ᱫᱚᱲᱦᱟᱭᱟ, ᱡᱮ ᱠᱟᱸᱥᱟ ᱯᱤᱛᱚᱞ ᱵᱷᱟᱭ ᱯᱷᱤᱨᱮ ᱨᱮ ᱡᱚᱱᱚᱢ᱾ ᱢᱮᱱᱠᱷᱟᱱ ᱢᱟᱹᱱᱢᱤᱭᱟᱜ ᱡᱚᱱᱚᱢ ᱫᱚ ᱢᱤᱪᱷᱟᱹ ᱜᱮᱭᱟ᱾ ᱟᱵᱚᱣᱟᱜ ᱱᱚᱣᱟ ᱡᱤᱣᱤ ᱨᱮᱱᱟᱜ ᱨᱟᱹᱲ ᱡᱟᱦᱟᱸ ᱠᱟᱛᱷᱟ ᱨᱮ ᱢᱮᱱᱟᱜ, ᱡᱟᱦᱟᱸ ᱥᱮᱨᱮᱧ ᱨᱮ ᱢᱮᱱᱟᱜ, ᱟᱵᱚᱣᱟᱜ ᱥᱚᱢᱟᱡᱽ ᱵᱮᱵᱚᱥᱛᱷᱟ ᱢᱮᱱᱟᱜ, ᱟᱵᱚᱣᱟᱜ ᱢᱟᱹᱡᱷᱤ ᱥᱤᱥᱴᱮᱢ ᱢᱮᱱᱟᱜ, ᱟᱵᱚᱣᱟᱜ ᱱᱟᱭᱠᱮ ᱥᱤᱥᱴᱮᱢ ᱢᱮᱱᱟᱜ, ᱟᱵᱚᱣᱟᱜ ᱡᱟᱦᱮᱨ ᱛᱷᱟᱱ ᱢᱮᱱᱟᱜ, ᱟᱵᱚᱣᱟᱜ ᱢᱟᱹᱡᱷᱤ ᱛᱷᱟᱱ ᱢᱮᱱᱟᱜ, ᱱᱚᱣᱟ ᱥᱟᱱᱟᱢ ᱵᱮᱲᱦᱟᱭ ᱨᱮ ᱟᱵᱚ ᱵᱚᱱ ᱛᱟᱦᱮᱱᱟ᱾ ᱟᱵᱚᱣᱟᱜ ᱱᱚᱣᱟ ᱫᱤᱥᱚᱢ, ᱱᱚᱣᱟ ᱢᱟᱹᱱᱢᱤᱭᱟᱜ ᱡᱚᱱᱚᱢ ᱫᱚ, ᱥᱟᱱᱛᱟᱲ ᱥᱚᱢᱟᱡᱽ ᱫᱚ ᱵᱚᱸᱜᱟ ᱵᱩᱨᱩᱣᱟᱜ ᱠᱟᱛᱷᱟ ᱞᱮᱠᱟ ᱛᱮᱜᱮ, ᱵᱚᱸᱜᱟ ᱵᱩᱨᱩᱣᱟᱜ ᱩᱫᱩᱜ ᱫᱤᱥᱟᱹ ᱛᱮᱜᱮ ᱟᱵᱚ ᱴᱷᱮᱱ ᱟᱹᱲᱛᱤᱧ ᱟᱠᱟᱱᱟ᱾ ᱮᱠᱢᱟᱛᱨᱚ ᱵᱟᱦᱟ ᱢᱟᱜ ᱢᱚᱬᱮ ᱥᱮᱨᱮᱧ ᱨᱮ ᱟᱵᱚ ᱥᱮᱨᱢᱟᱯᱩᱨᱤ ᱠᱷᱚᱱ ᱫᱮᱵᱟᱞᱳᱠ ᱠᱚ ᱢᱟᱹᱱᱢᱤ ᱥᱟᱫᱚᱢ ᱨᱮ ᱟᱬᱜᱚ ᱠᱟᱛᱮ ᱟᱵᱚ ᱥᱚᱸᱜᱮ ᱠᱚ ᱨᱚᱲᱟ᱾ ᱫᱷᱟᱹᱨᱛᱤ ᱨᱮ ᱮᱢᱚᱱ ᱠᱳᱱᱳ ᱢᱟᱹᱱᱢᱤ ᱵᱟᱹᱱᱩᱜ ᱠᱚᱣᱟ ᱡᱮ ᱟᱠᱚᱨᱮᱱ ᱵᱚᱸᱜᱟ ᱦᱮᱡ ᱠᱟᱛᱮ ᱥᱚᱝᱠᱤᱨᱛᱚᱱ ᱞᱮᱠᱷᱟᱱ ᱟᱠᱚ ᱥᱚᱸᱜᱮ ᱠᱚ ᱨᱚᱲᱟ᱾ ᱮᱱᱦᱚᱸ ᱩᱱᱠᱩᱣᱟᱜ ᱛᱤᱱᱟᱹᱜ ᱯᱟᱹᱛᱭᱟᱹᱣ ᱛᱟᱠᱚ, ᱚᱱᱟ ᱵᱮᱲᱦᱟᱭ ᱨᱮ ᱢᱮᱱᱟᱜ ᱠᱚᱣᱟ᱾ ᱟᱵᱚ ᱦᱚᱸ ᱱᱚᱣᱟ ᱵᱮᱲᱦᱟᱭ ᱨᱮᱵᱚᱱ ᱛᱟᱦᱮᱱᱟ᱾